ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱲᱟ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱡᱮ ᱱᱚᱰᱮ ᱡᱟᱦᱟᱸ ᱢᱤᱫᱴᱟᱝ ᱴᱚᱯᱤᱠ ᱯᱮ ᱧᱮᱞ ᱧᱟᱢ ᱮᱫᱟ, ᱡᱮ ᱡᱟᱦᱟᱸ ᱫᱚ ᱦᱳᱣᱟᱴ ᱱᱮᱠᱥᱴ ᱟᱯᱷᱴᱟᱨ ᱤᱱᱴᱟᱨᱢᱤᱰᱤᱭᱮᱴ᱾ ᱛᱚ ᱱᱚᱣᱟ ᱯᱚᱨᱚᱵᱚᱨᱛᱤ ᱠᱷᱮᱛᱨᱮ ᱟᱯᱮ ᱪᱮᱫ, ᱡᱟᱦᱟᱸᱭ ᱫᱚ 12 ᱪᱟᱱᱟᱪ ᱵᱤᱱᱤᱰ ᱯᱮ ᱯᱟᱥ ᱟᱠᱟᱫᱟ, ᱢᱟᱹᱭ ᱵᱟᱹᱵᱩ ᱛᱟᱠᱚ, ᱟᱯᱮ ᱠᱚᱴᱷᱮᱱ ᱢᱤᱫᱴᱟᱝ ᱫᱤᱥ ᱦᱩᱫᱤᱥ ᱞᱮᱠᱟᱛᱮ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ, ᱡᱮ ᱱᱚᱣᱟ ᱯᱮ ᱧᱮᱞ ᱞᱮᱠᱷᱟᱱ ᱡᱮ ᱯᱚᱨᱚᱵᱚᱨᱛᱤ ᱠᱷᱮᱛᱨᱮ ᱟᱯᱮ ᱚᱠᱟ ᱥᱮᱫ ᱥᱮ ᱪᱮᱫ ᱤᱫᱤ ᱠᱟᱛᱮ ᱯᱮ ᱯᱟᱲᱦᱟᱜᱼᱟ, ᱚᱱᱟ ᱠᱚᱨᱮ ᱟᱯᱮᱭᱟᱜ ᱢᱤᱫᱴᱟᱝ ᱪᱮᱫ ᱦᱩᱭᱩᱜᱼᱟ, ᱡᱮ ᱩᱭᱦᱟᱹᱨ ᱵᱷᱟᱵᱽᱱᱟ ᱦᱩᱭᱩᱜ ᱛᱟᱯᱮᱭᱟ ᱡᱮ ᱚᱠᱟᱴᱟᱜ ᱯᱚᱨᱚᱵᱚᱨᱛᱤ ᱪᱮᱫ ᱥᱟᱛᱟᱢ ᱤᱫᱤ ᱠᱟᱛᱮ ᱮᱢ ᱯᱟᱲᱦᱟᱣ ᱞᱮᱱᱠᱷᱟᱱ ᱱᱟᱯᱟᱭ ᱦᱩᱭᱩᱜᱼᱟ᱾ ᱛᱚ ᱚᱱᱟ ᱠᱟᱹᱴᱤᱡ ᱟᱯᱮ ᱢᱚᱫᱽᱫᱷᱮ ᱨᱮ ᱱᱚᱣᱟ ᱵᱷᱤᱰᱤᱭᱳ ᱯᱮ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱪᱮᱫ ᱪᱮᱫ ᱤᱫᱤ ᱠᱟᱛᱮ ᱯᱟᱲᱦᱟᱣ ᱫᱟᱲᱮᱭᱟᱜᱼᱟ ᱯᱮ ᱟᱯᱮ᱾ ᱛᱚ ᱚᱱᱟ ᱨᱮᱱᱟᱜ ᱠᱚᱛᱚᱠ ᱜᱩᱞᱳ ᱦᱟᱹᱴᱤᱧ ᱢᱮᱱᱟᱜ ᱟᱠᱟᱫᱟ᱾ ᱚᱱᱟ ᱫᱚ ᱡᱮᱢᱚᱱ ᱤᱧᱡᱤᱱᱤᱭᱟᱨᱤᱝ ᱢᱮᱱᱟᱜ ᱟᱠᱟᱫᱟ, ᱢᱮᱰᱤᱠᱮᱞ ᱢᱮᱱᱟᱜ ᱟᱠᱟᱫᱟ, ᱛᱟᱨᱯᱚᱨᱮ ᱰᱤᱜᱽᱨᱤ ᱢᱮᱱᱟᱜ ᱟᱠᱟᱫᱟ, ᱴᱤᱪᱤᱝ ᱞᱟᱭᱤᱱ ᱢᱮᱱᱟᱜ ᱟᱠᱟᱫᱟ ᱮᱵᱚᱝ ᱟᱫᱟᱨᱥ ᱞᱟᱭᱤᱱ᱾ ᱛᱚ ᱱᱚᱜᱼᱚᱭ ᱡᱮ ᱱᱚᱰᱮ ᱠᱚᱛᱚᱠ ᱜᱩᱞᱳ ᱯᱩᱱᱭᱟ ᱢᱚᱬᱮ ᱜᱚᱴᱟᱝ ᱢᱮᱱᱟᱜ ᱟᱠᱟᱫᱟ᱾ ᱛᱚ ᱦᱟᱹᱴᱤᱧ ᱡᱟᱦᱟᱸ ᱫᱚ ᱟᱯᱮ ᱚᱠᱟᱴᱟᱜ ᱞᱟᱭᱤᱱ ᱛᱮ ᱥᱮ ᱚᱠᱟᱴᱟᱜ ᱰᱟᱦᱟᱨ ᱛᱮᱯᱮ ᱪᱟᱞᱟᱜᱼᱟ, ᱛᱚ ᱟᱯᱮ ᱚᱱᱟ ᱯᱮ ᱴᱷᱤᱠ ᱦᱩᱭᱩᱜ ᱛᱟᱯᱮᱭᱟ᱾ ᱯᱟᱹᱴᱷᱩᱣᱟᱹ ᱞᱮᱠᱟᱛᱮ ᱟᱯᱮ ᱚᱠᱟᱴᱟᱜ ᱯᱮ ᱠᱩᱥᱤᱭᱟᱜᱼᱟ ᱥᱮ ᱚᱠᱟᱴᱟᱜ ᱱᱟᱯᱟᱭ ᱯᱮ ᱵᱩᱡᱷᱟᱹᱣᱟ, ᱚᱱᱟ ᱟᱯᱮ ᱞᱮᱠᱟᱛᱮ ᱱᱚᱣᱟ ᱫᱚ ᱵᱟᱪᱷᱟᱣ ᱦᱩᱭᱩᱜ ᱛᱟᱯᱮᱭᱟ, ᱚᱠᱟᱴᱟᱜ ᱰᱟᱦᱟᱨ ᱛᱮᱯᱮ ᱛᱟᱲᱟᱢᱟ ᱥᱮ ᱚᱠᱟᱴᱟᱜ ᱰᱟᱦᱟᱨ ᱛᱮ ᱛᱟᱲᱟᱢ ᱞᱮᱠᱷᱟᱱ ᱟᱯᱮᱭᱟᱜ ᱛᱟᱭᱚᱢ ᱫᱟᱨᱟᱢ ᱡᱤᱭᱚᱱ ᱱᱟᱯᱟᱭᱚᱜᱼᱟ᱾ ᱛᱚ ᱚᱱᱟ ᱩᱭᱦᱟᱹᱨ ᱠᱟᱛᱮᱫ ᱜᱮ ᱱᱚᱣᱟ ᱵᱷᱤᱰᱤᱭᱳ ᱫᱚ ᱱᱚᱰᱮ ᱧᱮᱞ ᱛᱟᱵᱚᱱ ᱯᱮ᱾ ᱛᱟᱦᱚᱞᱮ ᱱᱚᱰᱮ ᱤᱧᱡᱤᱱᱤᱭᱟᱨᱤᱝ ᱡᱩᱫᱤ ᱵᱚᱱ ᱧᱮᱞᱟ, ᱤᱧᱡᱤᱱᱤᱭᱟᱨᱤᱝ ᱞᱟᱭᱤᱱ ᱛᱮ ᱡᱩᱫᱤ ᱵᱤᱴᱤᱪ ᱮᱞᱤᱡᱤᱵᱮᱞ ᱫᱚ ᱪᱮᱫ MPC, ᱛᱚ ᱮᱱᱴᱨᱟᱱᱥ, ᱱᱚᱣᱟ ᱫᱚ ᱦᱩᱭᱩᱜ ᱠᱟᱱᱟ ᱮᱱᱴᱨᱟᱱᱥ ᱯᱚᱨᱤᱠᱠᱷᱟ ᱮᱢ ᱦᱩᱭᱩᱜᱼᱟ᱾ ᱦᱮᱸ, ITI, ᱱᱚᱣᱟ ᱠᱚ ᱮᱴᱥᱮᱴᱨᱟ᱾ ᱛᱚ ᱛᱟᱨᱯᱚᱨᱮ CSC, ITI, ᱱᱚᱣᱟ ᱠᱚ ᱱᱚᱰᱮ ᱢᱤᱫᱴᱟᱝ ᱢᱮᱱᱟᱜ ᱟᱠᱟᱫᱟ, ᱡᱟᱦᱟᱸ ᱫᱚ ᱱᱚᱣᱟ ᱢᱤᱫᱴᱟᱝ ᱪᱮᱫ ᱠᱟᱱᱟ, ᱠᱳᱨᱥ ᱱᱚᱰᱮ ᱠᱚᱨᱟᱣ ᱜᱟᱱᱚᱜᱼᱟ᱾ ᱦᱮᱸ, ᱛᱚ ᱱᱚᱣᱟ ᱤᱧᱡᱤᱱᱤᱭᱟᱨᱤᱝ ᱞᱟᱭᱤᱱ ᱛᱮᱫᱚ ᱱᱚᱣᱟ ᱠᱚ ᱠᱳᱨᱥ ᱠᱚᱨᱟᱣ ᱜᱟᱱᱚᱜᱼᱟ᱾ ᱛᱟᱨᱯᱚᱨᱮ ᱢᱮᱰᱤᱠᱮᱞ ᱞᱮᱵᱮᱞ ᱛᱮ ᱮᱞᱤᱡᱤᱵᱮᱞ ᱪᱮᱫ ᱠᱟᱱᱟ, BIPC, ᱦᱮᱸ, ᱢᱮᱰᱤᱥᱤᱱ 5 ᱤᱭᱟᱨᱥ᱾ ᱱᱚᱣᱟ ᱫᱚ ᱛᱤᱱ ᱫᱤᱱ ᱯᱟᱲᱦᱟᱜ ᱦᱩᱭᱩᱜᱼᱟ, ᱱᱚᱣᱟ ᱦᱚᱸ ᱚᱢ ᱢᱮᱱᱟᱜ ᱟᱠᱟᱫᱟ᱾ ᱚᱱᱟ ᱞᱮᱠᱟᱛᱮ ᱵᱩᱡᱽ ᱛᱟᱵᱚᱱ ᱯᱮ, ᱮᱱᱴᱨᱟᱱᱥ ᱦᱩᱭᱩᱜ ᱠᱟᱱᱟ ᱱᱚᱣᱟ ᱱᱤᱴ, ᱟᱨ ᱱᱚᱣᱟ ᱵᱤᱱᱤᱰ ᱮᱢ ᱠᱟᱛᱮᱫ ᱱᱚᱣᱟ ᱠᱚ ᱟᱯᱮ ᱯᱮ ᱯᱟᱲᱦᱟᱣ ᱫᱟᱲᱮᱭᱟᱜᱼᱟ᱾ ᱦᱮᱸ, ᱱᱚᱣᱟ ᱵᱤᱱᱤᱰ ᱢᱤᱫᱴᱟᱝ ᱮᱢ ᱦᱩᱭᱩᱜᱼᱟ, ᱛᱚ ᱱᱚᱣᱟ ᱵᱤᱱᱤᱰ ᱯᱮ ᱯᱟᱥ ᱞᱮᱠᱷᱟᱱ ᱱᱚᱣᱟ ᱠᱚ ᱟᱯᱮ ᱯᱮ ᱯᱟᱲᱦᱟᱣ ᱫᱟᱲᱮᱭᱟᱜᱼᱟ᱾ ᱛᱚ ᱱᱚᱰᱮ ᱡᱟᱦᱟᱸ ᱫᱚ ᱢᱮᱱᱟᱜᱼᱟ, ᱱᱚᱰᱮ ᱤᱫᱤ ᱠᱟᱛᱮ ᱱᱚᱜᱼᱚᱭ ᱠᱚ ᱱᱚᱣᱟ ᱠᱚ ᱴᱚᱯᱤᱠ, ᱱᱚᱣᱟ ᱠᱚ ᱢᱤᱫᱴᱟᱝ ᱠᱳᱨᱥ ᱯᱟᱲᱦᱟᱣ ᱠᱟᱛᱮ ᱯᱚᱨᱚᱵᱚᱨᱛᱤ ᱠᱷᱮᱛᱨᱮ ᱟᱯᱮ ᱡᱟᱦᱟᱸ ᱫᱚ ᱦᱩᱭᱩᱜ ᱠᱟᱱᱟ ᱢᱮᱰᱤᱥᱤᱱ ᱵᱟ ᱱᱚᱣᱟ ᱢᱮᱰᱤᱠᱮᱞ ᱡᱟᱦᱟᱸ ᱫᱚ ᱰᱟᱠᱛᱟᱨ, ᱱᱚᱣᱟ ᱱᱟᱨᱥ, ᱱᱚᱣᱟ ᱤᱫᱤ ᱠᱟᱛᱮ ᱟᱯᱮ ᱯᱚᱨᱚᱵᱚᱨᱛᱤ ᱠᱷᱮᱛᱨᱮ ᱯᱮ ᱱᱚᱝᱠᱟ ᱱᱩᱠᱩ ᱯᱮ ᱦᱩᱭ ᱫᱟᱲᱮᱭᱟᱜᱼᱟ᱾ ᱛᱚ ᱯᱚᱨᱮ ᱱᱚᱰᱮ ᱦᱩᱭᱩᱜ ᱠᱟᱱᱟ allied health science. Health science ᱫᱚ 2 ᱵᱚᱪᱷᱚᱨ ᱵᱟᱠᱷᱟᱱ 3 ᱵᱚᱪᱷᱚᱨ ᱯᱟᱲᱦᱟᱣ ᱦᱩᱭᱩᱜ ᱠᱟᱫᱟ᱾ ᱡᱟᱦᱟᱸ ᱫᱚ ᱦᱩᱭᱩᱜ ᱠᱟᱱᱟ B Pharma, BSc Nursing, Body Occupation Therapy, ᱱᱚᱣᱟ ᱠᱚ ᱡᱟᱦᱟᱸ ᱢᱮᱱᱟᱜ ᱟᱠᱟᱫᱟ, ᱱᱚᱣᱟ ᱠᱚ ᱡᱷᱚᱛᱚ ᱜᱮ᱾ ᱛᱚ ᱚᱱᱟ ᱰᱚᱠᱴᱚᱨ ᱞᱟᱭᱤᱱ ᱨᱮᱱᱟᱜ ᱜᱮ ᱡᱟᱦᱟᱸ ᱱᱟᱨᱥᱤᱝ, ᱰᱟᱠᱛᱟᱨ, ᱚᱱᱟ ᱞᱟᱭᱤᱱ ᱨᱮᱱᱟᱜ ᱜᱮ ᱱᱚᱣᱟ ᱠᱚ, ᱦᱮᱸ, ᱡᱟᱦᱟᱸ ᱫᱚ ᱨᱟᱱ ᱢᱮᱰᱤᱥᱤᱱ ᱤᱭᱟᱹ ᱠᱚ, ᱚᱱᱟ ᱠᱚ ᱵᱤᱵᱷᱟᱜᱽ ᱨᱮᱱᱟᱜ ᱜᱮ ᱱᱚᱣᱟ ᱠᱚ ᱠᱟᱱᱟ᱾ ᱛᱚ ᱱᱚᱣᱟ ᱠᱚ ᱟᱯᱮ ᱯᱮ ᱯᱟᱲᱦᱟᱣ ᱫᱟᱲᱮᱭᱟᱜᱼᱟ᱾ ᱤᱱᱟᱹ ᱵᱚᱫᱚᱞ ᱛᱮ ᱱᱚᱰᱮ ᱟᱨᱦᱚᱸ ᱛᱟᱦᱮᱱ ᱠᱟᱱᱟ ᱡᱮ ᱯᱮᱨᱟᱢᱮᱰᱤᱠᱮᱞ, ᱯᱮᱨᱟᱢᱮᱰᱤᱠᱮᱞ ᱦᱚᱸᱯᱮ ᱯᱟᱲᱦᱟᱣ ᱫᱟᱲᱮᱭᱟᱜᱼᱟ᱾ ᱦᱮᱸ, ᱰᱟᱭᱟᱞᱟᱭᱥᱤᱥ ᱴᱮᱠᱱᱤᱥᱤᱭᱟᱱ, ECG technician, X-ray technician, ᱚᱱᱟ ᱚᱯᱟᱨᱮᱥᱚᱱ ᱛᱷᱤᱭᱮᱴᱟᱨ ᱴᱮᱠᱱᱤᱥᱤᱭᱟᱱ᱾ ᱛᱚ ᱱᱚᱜᱼᱚᱭ ᱱᱚᱰᱮ ᱡᱟᱦᱟᱸ ᱢᱮᱰᱤᱠᱮᱞ ᱞᱟᱭᱤᱱ ᱨᱮᱱᱟᱜ ᱡᱟᱦᱟᱸ ᱡᱟᱦᱟᱸ ᱯᱟᱲᱦᱟᱣ ᱨᱮᱱᱟᱜ, ᱛᱚ ᱱᱚᱰᱮ ᱫᱚ ᱡᱚᱛᱚ ᱜᱮ ᱢᱮᱱᱟᱜ ᱟᱠᱟᱫᱟ ᱡᱮ ᱚᱠᱟ ᱠᱚ ᱯᱮ ᱯᱟᱲᱦᱟᱣ ᱫᱟᱲᱮᱭᱟᱜᱼᱟ᱾ ᱤᱱᱟᱹ ᱯᱚᱨᱮ ᱡᱟᱦᱟᱸ ᱱᱚᱰᱮ ᱛᱟᱦᱮᱱ ᱠᱟᱱᱟ ᱟᱨᱚ ᱦᱩᱭᱩᱜ ᱠᱟᱱᱟ ᱪᱮᱫ, NDA, ᱟᱨᱢᱤ, ᱱᱮᱵᱷᱤ ᱟᱨ ᱮᱭᱟᱨ ᱯᱷᱳᱨᱥ᱾ ᱱᱚᱣᱟ ᱠᱚ ᱢᱤᱫᱴᱟᱝ ᱡᱟᱦᱟᱸ ᱫᱚ ᱠᱳᱨᱥ ᱠᱟᱱᱟ, ᱚᱱᱟ ᱯᱟᱲᱦᱟᱣ ᱠᱟᱛᱮᱫ ᱵᱷᱟᱨᱚᱛ ᱫᱤᱥᱚᱢ ᱠᱷᱚᱱ ᱮᱴᱟᱜ ᱫᱤᱥᱚᱢ, ᱡᱟᱦᱟᱸ ᱫᱚ ᱟᱨᱢᱤ ᱮᱵᱚᱝ ᱱᱮᱵᱷᱤ ᱠᱚ ᱢᱮᱛᱟ ᱠᱚ ᱠᱟᱱᱟ, ᱡᱟᱦᱟᱡᱽ ᱨᱮᱱ, ᱟᱨ ᱮᱭᱟᱨ ᱯᱷᱳᱨᱥ ᱫᱚ ᱩᱲᱟᱹᱡᱟᱦᱟᱡᱽ ᱨᱮᱱ ᱡᱟᱦᱟᱸᱭ ᱠᱚ ᱛᱟᱦᱮᱱ ᱠᱟᱱᱟ᱾ ᱛᱚ ᱱᱚᱣᱟ ᱤᱫᱤ ᱠᱟᱛᱮᱫ ᱟᱯᱮ ᱱᱚᱣᱟ ᱠᱳᱨᱥ ᱯᱮ ᱠᱚᱨᱟᱣ ᱫᱟᱲᱮᱭᱟᱜᱼᱟ᱾ ᱛᱟᱨᱯᱚᱨᱮ ᱯᱚᱨᱮ ᱠᱷᱮᱛᱨᱮ ᱡᱟᱦᱟᱸ ᱠᱚ ᱢᱮᱱᱟᱜ ᱟᱠᱟᱫᱟ, ᱴᱤᱪᱤᱝ ᱞᱟᱭᱤᱱ ᱨᱮ ᱪᱮᱫ ᱢᱮᱱᱟᱜ ᱟᱠᱟᱫᱟ, D.Ed 2 years ᱵᱟ D.Ed entrance ᱮᱢ ᱦᱩᱭᱩᱜᱼᱟ, primary school teacher, UDP ED 2 years UDP entrance ᱮᱵᱚᱝ PTET teacher, ᱛᱚ ᱟᱨᱞᱤ ᱪᱟᱭᱤᱞᱰ ᱠᱮᱭᱟᱨ ᱮᱰᱩᱠᱮᱥᱚᱱ᱾ ᱛᱚ ᱴᱤᱪᱤᱝ ᱞᱟᱭᱤᱱ ᱫᱚ ᱵᱚᱞᱛᱮ ᱱᱚᱣᱟ ᱯᱮ ᱯᱟᱲᱦᱟᱣ ᱫᱟᱲᱮᱭᱟᱜᱼᱟ, ᱡᱟᱦᱟᱸ ᱫᱚ ᱱᱚᱣᱟ ᱴᱤᱪᱤᱝ ᱞᱟᱭᱤᱱ ᱨᱮᱫᱚ ᱱᱚᱣᱟ ᱢᱮᱱᱟᱜ ᱟᱠᱟᱫᱟ, ᱱᱚᱣᱟ ᱠᱚ ᱯᱮ ᱠᱚᱨᱟᱣ ᱫᱟᱲᱮᱭᱟᱜᱼᱟ ᱥᱮ ᱯᱮ ᱯᱟᱲᱦᱟᱣ ᱫᱟᱲᱮᱭᱟᱜᱼᱟ᱾ ᱛᱟᱨᱯᱚᱨᱮ ᱟᱫᱟᱨᱥ ᱨᱮ ᱧᱮᱞᱚᱜ ᱦᱩᱭᱩᱜ ᱠᱟᱱᱟ ᱰᱤᱯᱞᱳᱢᱟ ᱠᱳᱨᱥ᱾ ᱰᱤᱯᱞᱳᱢᱟ ᱠᱳᱨᱥ ᱨᱮ ᱪᱮᱫ ᱦᱩᱭᱩᱜ ᱠᱟᱱᱟ, ᱯᱷᱚᱨᱮᱱ ᱞᱮᱝᱜᱩᱭᱮᱡᱽ, ᱦᱮᱸ, fire safety, journalism, home science, tourism, ᱦᱮᱸ, ᱦᱳᱴᱮᱞ ᱢᱮᱱᱮᱡᱽᱢᱮᱱᱴ, ᱨᱩᱨᱟᱞ ᱰᱮᱵᱷᱞᱚᱯᱢᱮᱱᱴ, ᱛᱟᱨᱯᱚᱨ ᱚᱸᱰᱮ ᱢᱤᱫᱴᱟᱝ ᱰᱤᱡᱟᱭᱤᱱ ᱢᱮᱱᱟᱜ ᱟᱠᱟᱫᱟ, ᱰᱤᱡᱟᱭᱤᱱ ᱪᱮᱫ ᱪᱮᱫ, ᱯᱷᱮᱥᱮᱱ ᱰᱤᱡᱟᱭᱱᱟᱨ, ᱤᱱᱴᱮᱨᱤᱭᱟᱨ ᱮᱵᱚᱝ ᱡᱩᱭᱮᱞᱟᱨᱤ ᱰᱤᱡᱟᱭᱤᱱ ᱨᱮ᱾ ᱛᱟᱨᱯᱚᱨᱮ ᱢᱮᱱᱟᱜ ᱟᱠᱟᱫᱟ ᱯᱷᱤᱞᱢ ᱢᱮᱠᱤᱝ, ᱡᱟᱦᱟᱸ ᱫᱚ ᱥᱤᱱᱮᱢᱟ ᱡᱚᱜᱚᱛ ᱨᱮᱱᱟᱜ ᱡᱟᱦᱟᱸ ᱰᱟᱭᱨᱮᱠᱥᱚᱱ, ᱥᱠᱨᱤᱱ ᱨᱟᱭᱴᱤᱝ, ᱥᱤᱱᱮᱢᱟᱴᱳᱞᱚᱡᱤ, ᱢᱚᱱᱳᱜᱨᱟᱯᱷᱤ, ᱥᱟᱣᱩᱱᱰ ᱰᱤᱡᱟᱭᱤᱱ, ᱮᱰᱤᱴᱤᱝ, ᱮᱠᱥᱮᱱ᱾ ᱛᱟᱨᱯᱚᱨᱮ ᱦᱩᱭᱩᱜ ᱠᱟᱱᱟ ᱢᱮᱱᱮᱡᱽᱢᱮᱱᱴ ᱨᱮᱦᱚᱸ ᱱᱚᱣᱟ ᱯᱮ ᱯᱟᱲᱦᱟᱣ ᱫᱟᱲᱮᱭᱟᱜᱼᱟ, finance management, event management, hotel management, ᱮᱴᱟᱜ ᱡᱟᱦᱟᱸ ᱠᱚ ᱢᱮᱱᱮᱡᱽᱢᱮᱱᱴ ᱠᱚ ᱢᱮᱱᱟᱜ ᱟᱠᱟᱫᱟ᱾ ᱚᱱᱟ ᱵᱚᱫᱚᱞ ᱛᱮ ᱡᱟᱦᱟᱸ ᱫᱚ ᱟᱨᱚ ᱱᱚᱰᱮ ᱢᱮᱱᱟᱜ ᱟᱠᱟᱫᱟ, ᱰᱤᱜᱽᱨᱤ ᱨᱮᱜᱮ ᱟᱨᱚ ᱦᱟᱹᱴᱤᱧ ᱢᱮᱱᱟᱜ ᱟᱠᱟᱫᱟ, ᱰᱤᱜᱽᱨᱤ ᱠᱚ ᱢᱚᱫᱽᱫᱷᱮ ᱪᱮᱫ ᱪᱮᱫ ᱰᱤᱜᱽᱨᱤ ᱠᱚᱯᱮ ᱠᱚᱨᱟᱣ ᱫᱟᱲᱮᱭᱟᱜᱼᱟ ᱥᱮ ᱯᱟᱲᱦᱟᱣ ᱫᱟᱲᱮᱭᱟᱜᱼᱟ ᱯᱮ ᱯᱚᱨᱚᱵᱚᱨᱛᱤ ᱠᱷᱮᱛᱨᱮ ᱨᱮ᱾ ᱰᱤᱜᱽᱨᱤ 3 ᱤᱭᱟᱨᱥ ᱰᱤᱜᱽᱨᱤ ᱫᱚ ᱪᱮᱫ ᱪᱮᱫ ᱢᱮᱱᱟᱜ ᱟᱠᱟᱫᱟ, ᱵᱤᱮ, ᱵᱤᱮᱥᱥᱤ, ᱵᱤᱠᱚᱢ ᱟᱨ ᱟᱫᱟᱨᱥ ᱰᱤᱜᱽᱨᱤ᱾ ᱛᱚ ᱵᱤᱠᱚᱢ ᱨᱮ ᱡᱟᱦᱟᱸ ᱚᱱᱟ ᱫᱚ ᱢᱮᱱᱟᱜ ᱟᱠᱟᱫᱟ ᱱᱚᱜᱼᱚᱭ ᱛᱚᱨᱟ linguistic, economics, psychology, fine arts, political, sociology, life science. ᱛᱚ ᱵᱤᱮᱥᱥᱤ ᱨᱮ ᱚᱱᱠᱟ ᱜᱮ ᱢᱮᱱᱟᱜ ᱟᱠᱟᱫᱟ ᱱᱚᱣᱟ ᱠᱚ᱾ ᱛᱚ ᱱᱚᱣᱟ ᱠᱚᱯᱮ ᱧᱮᱞ ᱫᱟᱲᱮᱭᱟᱜ ᱠᱟᱱᱟ᱾ ᱛᱚ ᱵᱤᱮ ᱠᱚᱢ ᱨᱮᱦᱚᱸ ᱚᱱᱠᱟ ᱜᱮ, ᱵᱤᱠᱚᱢ ᱨᱮᱦᱚᱸ ᱢᱮᱱᱟᱜ ᱟᱠᱟᱫᱟ ᱨᱮᱜᱩᱞᱟᱨ, ᱠᱚᱢᱯᱤᱭᱩᱴᱟᱨ, ᱮᱢᱟᱱ ᱠᱚ ᱱᱚᱜᱼᱚᱭ ᱠᱚ ᱡᱟᱦᱟᱸ ᱠᱚ ᱱᱚᱰᱮ ᱢᱮᱱᱟᱜ ᱟᱠᱟᱫᱟ᱾ ᱟᱫᱟᱨ ᱰᱤᱜᱽᱨᱤ ᱥᱮ ᱪᱮᱫ ᱪᱮᱫ ᱢᱮᱱᱟᱜ ᱟᱠᱟᱫᱟ, ᱮᱞᱮᱞᱵᱤ, ᱦᱮᱸ, ᱚᱱᱟ ᱛᱚ ᱧᱮᱞ ᱦᱩᱭᱩᱜ ᱠᱟᱱᱟ, ᱵᱤᱥᱤᱮ, ᱵᱤ ᱮᱢᱟᱱ ᱠᱚ ᱡᱟᱦᱟᱸ ᱠᱚ ᱢᱮᱱᱟᱜ ᱟᱠᱟᱫᱟ᱾ ᱛᱚ ᱱᱚᱣᱟ ᱠᱚᱫᱚ ᱦᱩᱭᱩᱜ ᱠᱟᱱᱟ ᱟᱫᱟᱨ ᱠᱳᱨᱥ ᱨᱮᱱᱟᱜ ᱰᱤᱜᱽᱨᱤ ᱠᱚ ᱠᱟᱱᱟ᱾ ᱟᱨ dual degree 4 years, BA plus BEd, BSc plus BA, BA plus LLB, BCom plus LLB. ᱛᱚ ᱱᱚᱣᱟ ᱠᱚᱫᱚ ᱦᱩᱭᱩᱜ ᱠᱟᱱᱟ ᱰᱩᱭᱮᱞ ᱰᱤᱜᱽᱨᱤ ᱠᱳᱨᱥ᱾ ᱦᱮᱸ, ᱛᱚ ᱱᱚᱣᱟ ᱠᱚᱯᱮ, ᱱᱚᱣᱟ ᱦᱚᱸ ᱯᱟᱲᱦᱟᱣ ᱫᱟᱲᱮᱭᱟᱜᱼᱟ᱾ ᱯᱨᱚᱯᱷᱮᱥᱚᱱᱟᱞ ᱠᱳᱨᱥ ᱡᱟᱦᱟᱸ ᱠᱚᱫᱚ ᱦᱮᱱᱟᱜ ᱠᱟᱱᱟ, ᱱᱚᱜᱼᱚᱭ ᱛᱚᱨᱟ ᱧᱮᱞᱚᱜ ᱠᱟᱱᱟ CTP, honours, ᱦᱮᱸ, ᱟᱨᱴᱤᱥᱟᱱᱥᱤᱯ ᱣᱟᱨᱠ ᱟᱱᱰᱟᱨ᱾ ᱛᱚ ᱱᱚᱣᱟ ᱞᱮᱠᱟᱛᱮ ᱱᱚᱰᱮ ᱱᱚᱣᱟ ᱠᱚᱫᱚ ᱱᱚᱣᱟ ᱤᱫᱤ ᱠᱟᱛᱮ ᱯᱟᱲᱦᱟᱣ ᱦᱩᱭᱩᱜᱼᱟ ᱥᱮ ᱯᱟᱲᱦᱟᱜ ᱦᱩᱭᱩᱜ ᱛᱟᱯᱮᱭᱟ᱾ ᱛᱚ ᱱᱚᱣᱟ ᱛᱟᱦᱮᱸ ᱠᱟᱱᱟ ᱡᱟᱦᱟᱸ ᱫᱚ ᱦᱩᱭᱩᱜ ᱠᱟᱱᱟ ᱪᱮᱫ, ᱤᱱᱴᱟᱨᱢᱤᱰᱤᱭᱮᱴ ᱨᱮ ᱡᱟᱦᱟᱸᱭ ᱫᱚ 12 ᱯᱟᱥ, ᱦᱮᱸ, 10+2, 12 ᱯᱟᱥ᱾ ᱛᱚ ᱢᱟᱹᱭ ᱵᱟᱹᱵᱩ ᱛᱟᱠᱚ ᱠᱚ ᱧᱮᱞ ᱛᱟᱵᱚᱱ ᱯᱮ ᱱᱚᱣᱟ, ᱟᱨ ᱟᱯᱮᱭᱟᱜ ᱢᱚᱱᱮᱨᱮ ᱚᱠᱟ ᱠᱩᱠᱞᱤ ᱥᱮ ᱫᱤᱥ ᱦᱩᱫᱤᱥ ᱠᱚ ᱦᱤᱡᱩᱜ ᱠᱟᱱ ᱛᱟᱯᱮᱭᱟ, ᱟᱯᱮ ᱚᱱᱠᱟ ᱞᱮᱠᱟᱛᱮ ᱟᱯᱮᱭᱟᱜ ᱥᱤᱫᱽᱫᱷᱟᱱᱛᱚ ᱦᱟᱛᱟᱣ ᱠᱟᱛᱮ ᱯᱟᱹᱣᱲᱤ ᱯᱮ ᱞᱟᱦᱟᱭ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱨ ᱚᱱᱠᱟᱜᱮ ᱟᱨᱚ ᱡᱟᱦᱟᱸᱭ ᱯᱟᱹᱴᱷᱩᱣᱟᱹ ᱠᱚ ᱜᱨᱮᱡᱩᱭᱮᱥᱚᱱ ᱯᱚᱨᱮ ᱪᱮᱫ ᱠᱚ ᱯᱮ ᱯᱟᱲᱦᱟᱜᱼᱟ, ᱟᱯᱮ ᱠᱚ ᱞᱟᱹᱜᱤᱫ ᱦᱚᱸ ᱛᱟᱭᱚᱢ ᱫᱟᱨᱟᱢ ᱵᱷᱤᱰᱤᱭᱳ ᱦᱤᱡᱩᱜᱼᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱚᱜ ᱠᱟᱱᱟ᱾ What next after intermediate? ᱤᱱᱟᱹ ᱯᱚᱨᱮ ᱦᱤᱡᱩᱜᱼᱟ what next after graduation? ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾